ᱦᱳᱭ, ᱡᱚᱦᱟᱨ ᱜᱮ᱾ ᱤᱧ ᱚᱱᱤᱞ ᱥᱚᱨᱮᱱ᱾ ᱛᱮᱦᱮᱧ ᱢᱤᱫᱴᱮᱡ ᱚᱠᱟ ᱫᱚ ᱡᱟᱦᱮᱨ ᱜᱟᱲᱤᱧ ᱧᱮᱞ ᱦᱚᱪᱚᱭᱮᱫ ᱵᱚᱱᱟ᱾ ᱱᱚᱣᱟ ᱫᱚ ᱯᱩᱨᱵᱤ ᱥᱤᱝᱵᱷᱩᱢ ᱨᱮᱭᱟᱜ ᱢᱩᱥᱟᱵᱚᱱᱤ ᱯᱨᱚᱠᱷᱚᱸᱰ ᱠᱷᱚᱡ ᱯᱟᱨᱩᱞᱤᱭᱟᱹ ᱯᱚᱧᱪᱟᱭᱮᱛ ᱟᱨ ᱯᱟᱨᱩᱞᱤᱭᱟᱹ ᱟᱛᱳ ᱜᱮ᱾ ᱟᱨ ᱱᱚᱣᱟ ᱵᱚᱱ ᱧᱮᱞ ᱫᱟᱲᱮᱭᱟᱜ ᱠᱟᱱ ᱥᱟᱢᱟᱝ ᱨᱮ, ᱱᱚᱜᱼᱚᱭ ᱱᱚᱣᱟ ᱫᱚ ᱟᱠᱚ ᱛᱮᱠᱚ ᱨᱚᱦᱚᱭ ᱠᱟᱜᱼᱟ ᱡᱟᱦᱮᱨ᱾ ᱟᱨ ᱰᱷᱮᱨ ᱛᱮᱫ ᱵᱚ ᱵᱟᱲᱟᱭᱟ, ᱟᱹᱰᱤ ᱢᱟᱨᱮ ᱫᱟᱨᱮ ᱛᱟᱦᱮᱱ, ᱚᱱᱟ ᱠᱚ ᱨᱮᱜᱮ ᱡᱟᱦᱮᱨ ᱠᱚ ᱵᱮᱱᱟᱣᱟ᱾ ᱢᱮᱱᱠᱷᱟᱡ ᱱᱚᱰᱮᱱ ᱠᱚ ᱟᱹᱰᱤ ᱡᱟᱜᱽᱣᱟᱨ ᱤᱭᱟᱹᱛᱮ ᱟᱠᱚ ᱚᱸᱰᱮ ᱠᱚ ᱡᱟᱦᱮᱨ ᱠᱚ ᱵᱮᱱᱟᱣ ᱠᱟᱜᱼᱟ, ᱚᱠᱚᱭ ᱫᱚᱠᱚ ᱨᱚᱦᱚᱭ ᱠᱟᱜᱼᱟ᱾ ᱟᱨ ᱚᱱᱮ ᱟᱯᱮ ᱦᱚᱸ ᱚᱱᱠᱟ ᱜᱮ ᱡᱟᱦᱟᱸ ᱠᱚᱨᱮ ᱵᱟᱹᱱᱩᱜ ᱛᱟᱵᱚᱱ, ᱚᱱᱠᱟᱱ ᱴᱷᱮᱡ ᱨᱚᱦᱚᱭ ᱛᱟᱵᱚᱱ ᱯᱮ, ᱡᱟᱦᱟᱸ ᱠᱷᱟᱹᱞᱤ ᱡᱟᱭᱜᱟ ᱨᱮ᱾ ᱟᱞᱮᱭᱟᱜ ᱟᱛᱳ ᱨᱮᱦᱚᱸ ᱚᱱᱠᱟ ᱜᱮ ᱵᱟᱝ ᱥᱟᱨᱮᱡ ᱠᱟᱱᱟ ᱡᱟᱦᱮᱨ ᱫᱟᱨᱮ᱾ ᱱᱤᱛᱚᱜ ᱞᱟᱦᱟ ᱛᱟᱦᱮᱸ ᱠᱟᱱᱟ ᱛᱤᱱᱟᱹᱜ, ᱪᱟᱨ ᱯᱟᱸᱪᱴᱤ, ᱱᱤᱛᱚᱜ ᱯᱮᱭᱟ ᱨᱮ ᱵᱟᱨᱭᱟ ᱜᱮ ᱥᱟᱨᱮᱡ ᱠᱟᱱᱟ, ᱢᱤᱫᱴᱮᱡ ᱫᱚ ᱟᱨᱦᱚᱸ ᱜᱚᱡ ᱮᱱᱟ᱾ ᱟᱨ ᱮᱴᱟᱜ ᱡᱟᱭᱜᱟ ᱨᱮ ᱵᱟᱨ ᱴᱚᱞᱟ ᱟᱞᱮ, ᱚᱱᱟ ᱡᱟᱭᱜᱟ ᱨᱮ ᱢᱤᱫ ᱴᱚᱞᱟ ᱨᱮᱱ ᱮᱴᱟᱜ ᱴᱷᱮᱡ ᱞᱮ ᱡᱟᱦᱮᱨ ᱞᱮ ᱵᱮᱱᱟᱣ ᱟᱠᱟᱫ ᱛᱟᱦᱮᱸᱫ, ᱚᱠᱟ ᱫᱚ ᱢᱩᱨᱩᱫ ᱫᱟᱨᱮ ᱛᱟᱦᱮᱸ ᱠᱟᱱᱟ᱾ ᱟᱨ ᱥᱮ ᱟᱞᱮ ᱫᱩᱢᱠᱟ SP college ᱨᱮᱭᱟᱜ ᱡᱟᱦᱮᱨ ᱦᱚᱸ ᱟᱹᱰᱤ ᱫᱤᱱ ᱫᱤᱥᱟᱹᱭᱟ, ᱚᱠᱟ ᱥᱚᱦᱨᱟᱭ ᱯᱩᱡᱟᱹ ᱠᱚ ᱵᱚᱸᱜᱟ ᱠᱚ ᱦᱩᱭ ᱦᱚᱪᱚᱭᱮᱫ ᱛᱟᱦᱮᱸᱫ, ᱚᱱᱟᱨᱮ ᱢᱩᱨᱩᱫ ᱫᱟᱨᱮ ᱴᱷᱮᱡ ᱠᱚ ᱵᱚᱸᱜᱟᱭᱮᱫ ᱛᱟᱦᱮᱸᱫ᱾ ᱱᱮᱛᱟᱨ ᱫᱚ ᱟᱭᱢᱟ ᱫᱤᱱ ᱠᱷᱚᱱ ᱤᱧ ᱦᱚᱸ ᱵᱟᱹᱧ ᱧᱮᱞ ᱟᱠᱟᱫᱼᱟ, ᱢᱮᱱᱠᱷᱟᱡ ᱯᱟᱥᱮᱡ ᱢᱩᱨᱩᱫ ᱫᱟᱨᱮ ᱠᱚ ᱵᱟᱹᱱᱩᱜᱼᱟ᱾ ᱟᱫᱚ ᱱᱚᱜᱼᱚᱭ ᱱᱚᱣᱟ ᱱᱚᱝᱠᱟ ᱜᱮ ᱡᱮᱢᱚᱱ ᱨᱚᱦᱚᱭ ᱠᱟᱛᱮ ᱦᱚᱸᱵᱚ ᱵᱮᱱᱟᱣ ᱫᱟᱲᱮᱭᱟᱜᱼᱟ᱾ ᱱᱤᱭᱟᱹ ᱜᱮ ᱟᱥᱚᱞ ᱢᱮᱱ ᱨᱮᱭᱟᱜ ᱢᱚᱠᱥᱚᱫ ᱫᱚ᱾ ᱟᱨᱦᱚᱸ ᱱᱚᱣᱟ ᱫᱚ ᱥᱟᱢᱟᱝ ᱥᱮᱫ ᱤᱧ ᱧᱮᱞ ᱦᱚᱪᱚᱭᱮᱫ ᱵᱚᱱᱟ᱾ ᱟᱨ ᱱᱚᱣᱟ ᱥᱟᱭᱤᱰ ᱨᱮᱜᱮ ᱚᱸᱰᱮ ᱫᱚ ᱯᱷᱩᱴᱵᱚᱞ ᱜᱨᱟᱣᱩᱱᱰ ᱠᱟᱱᱟ ᱟᱨ ᱥᱮ ᱯᱚᱧᱪᱟᱭᱮᱛ ᱵᱷᱚᱵᱚᱱ ᱦᱚᱸ ᱢᱮᱱᱟᱜᱼᱟ, ᱵᱚᱱ ᱧᱮᱞ ᱫᱟᱲᱮᱭᱟᱜᱼᱟ᱾ ᱟᱨ ᱱᱚᱸᱰᱮ ᱜᱮ, ᱚᱸᱰᱮ ᱱᱚᱣᱟ ᱟᱛᱳ ᱨᱮᱱ ᱠᱨᱤᱠᱮᱴ ᱠᱚ ᱯᱨᱮᱠᱴᱤᱥᱮᱜᱼᱟ᱾ ᱟᱹᱰᱤ ᱰᱷᱮᱨ ᱦᱚᱲ ᱫᱚ ᱵᱟᱹᱱᱩᱜ ᱠᱚᱣᱟ, ᱯᱨᱮᱠᱴᱤᱥᱮᱜᱼᱟ ᱠᱚ, ᱜᱟᱛᱮᱜ ᱠᱟᱱᱟ ᱠᱚ᱾ ᱟᱨ ᱯᱷᱩᱴᱵᱚᱞ ᱦᱚᱸ ᱱᱚᱸᱰᱮ ᱦᱩᱭᱩᱜᱼᱟ᱾ ᱵᱟᱨ ᱫᱚᱢ ᱤᱧ ᱧᱮᱞ ᱵᱟᱲᱟ ᱟᱠᱟᱫᱼᱟ ᱮᱭᱥᱮ ᱜᱮ᱾ ᱟᱞᱮ ᱜᱨᱟᱣᱩᱱᱰ ᱨᱮ ᱚᱸᱰᱮ ᱠᱚ ᱯᱨᱮᱠᱴᱤᱥ ᱵᱟᱲᱟᱭᱟ, ᱩᱱᱠᱩ ᱠᱚ ᱠᱚᱲᱟ ᱥᱟᱶ ᱤᱧ ᱦᱮᱡ ᱞᱮᱱᱟ ᱵᱟᱨ ᱫᱚᱢ᱾ ᱟᱨ ᱱᱚᱸᱰᱮ ᱯᱷᱩᱴᱵᱚᱞ ᱟᱹᱰᱤ ᱢᱚᱡᱽ ᱠᱚ ᱜᱟᱛᱮᱜ ᱦᱚᱪᱚ ᱠᱚᱣᱟ᱾ ᱟᱨ ᱥᱮ ᱜᱨᱟᱣᱩᱱᱰ ᱦᱚᱸ ᱧᱮᱞ ᱫᱟᱲᱮᱭᱟᱜᱼᱟ, ᱥᱴᱮᱰᱤᱭᱟᱢ ᱞᱮᱠᱟ ᱱᱚᱜᱼᱚᱭ ᱟᱹᱰᱤ ᱪᱮᱦᱨᱟ ᱜᱮ᱾ ᱟᱨ ᱦᱟᱸᱰᱮ ᱯᱨᱟᱜᱽᱭᱟ ᱠᱮᱱᱫᱨᱚ ᱦᱚᱸ ᱥᱟᱢᱟᱝ ᱨᱮᱜᱮ ᱢᱮᱱᱟᱜᱼᱟ᱾ ᱟᱨ ᱞᱮᱸᱜᱟ ᱥᱮᱫ ᱨᱮ ᱚᱱᱟ ᱫᱚ ᱯᱚᱧᱪᱟᱭᱮᱛ ᱵᱷᱚᱵᱚᱱ ᱠᱟᱱᱟ, ᱯᱟᱨᱚᱞᱤᱭᱟᱹ᱾ ᱟᱨ ᱜᱳᱞ ᱯᱳᱥᱴ ᱱᱚᱜᱼᱚᱭ ᱵᱚᱱ ᱧᱮᱞ ᱫᱟᱲᱮᱭᱟᱜᱼᱟ᱾ ᱟᱨᱦᱚᱸ ᱫᱮᱭᱟ ᱥᱮᱫ ᱠᱷᱚᱡ ᱤᱧ ᱩᱫᱩᱜ ᱵᱚᱱᱟ ᱱᱟᱦᱟᱜ, ᱚᱠᱟ ᱫᱚ ᱯᱚᱪᱷᱤᱢ ᱥᱟᱭᱤᱰ ᱠᱷᱚᱡ᱾ ᱟᱨ ᱱᱚᱜᱼᱚᱭ ᱚᱠᱟ ᱫᱚ ᱯᱚᱪᱷᱤᱢ ᱥᱟᱭᱤᱰ ᱠᱷᱚᱡ ᱨᱮᱭᱟᱜ ᱱᱟᱡᱟᱨᱟ᱾ ᱟᱨ ᱵᱷᱤᱛᱨᱤ ᱨᱮᱦᱚᱸ ᱱᱚᱣᱟ ᱠᱷᱚᱡ ᱦᱟᱱᱟ ᱯᱩᱨᱩᱵ ᱥᱟᱭᱤᱰ ᱨᱮ ᱚᱸᱰᱮ ᱜᱮᱴ ᱞᱮᱠᱟ ᱛᱟᱦᱮᱸ ᱠᱟᱱᱟ ᱞᱟᱦᱟ ᱫᱚ, ᱚᱱᱟ ᱯᱷᱩᱴᱵᱚᱞ ᱜᱟᱛᱮᱜ ᱚᱠᱛᱮ ᱨᱮ ᱦᱮᱡ ᱞᱮᱱᱟ᱾ ᱟᱨ ᱱᱚᱣᱟ ᱵᱚᱱ ᱧᱮᱞ ᱫᱟᱲᱮᱭᱟᱜᱼᱟ, ᱨᱳᱰ ᱥᱟᱭᱤᱰ ᱠᱟᱱ ᱜᱮᱭᱟ, ᱱᱚᱣᱟ ᱜᱮ ᱪᱟᱞᱟᱣ ᱠᱟᱱᱟ ᱢᱮᱱ ᱠᱮᱭᱟ ᱵᱚ ᱠᱚᱭᱢᱟ ᱳᱰᱤᱥᱟ ᱟᱨ ᱢᱚᱥᱟᱵᱚᱱᱤ ᱛᱟᱞᱟᱨᱮ, ᱚᱱᱟᱨᱮ ᱢᱤᱞᱟᱹᱣ ᱠᱟᱱᱟ, ᱚᱱᱟ ᱨᱳᱰ ᱨᱮ, ᱢᱮᱱ ᱨᱳᱰ ᱨᱮ᱾ ᱚᱱᱟ ᱫᱚ ᱯᱟᱨᱩᱞᱤᱭᱟᱹ ᱟᱛᱳ ᱥᱮᱫ᱾ ᱟᱨ ᱵᱷᱤᱛᱨᱤ ᱨᱮ ᱚᱱᱟ ᱠᱚ ᱵᱮᱱᱟᱣ ᱠᱟᱜᱼᱟ ᱯᱟᱨᱢᱟᱱᱮᱱᱴ ᱥᱤᱢᱮᱱᱴ ᱨᱮᱭᱟᱜ ᱠᱚ ᱫᱟᱵ ᱠᱟᱜᱼᱟ, ᱚᱠᱟ ᱟᱵᱚ ᱵᱚᱸᱜᱟ ᱵᱟᱲᱟᱭ ᱚᱱᱟ᱾ ᱟᱨ ᱱᱚᱣᱟ ᱫᱚ ᱟᱠᱚ ᱛᱮᱠᱚ ᱨᱚᱦᱚᱭ ᱠᱟᱜᱼᱟ᱾ ᱟᱨ ᱮᱠᱮᱱ ᱠᱟᱹᱴᱤᱡ ᱫᱟᱨᱮ ᱠᱟᱱᱟ᱾ ᱞᱟᱦᱟ 2 ᱵᱚᱪᱷᱚᱨ ᱞᱟᱦᱟᱨᱮᱧ ᱧᱮᱞ ᱞᱮᱜᱼᱟ, ᱠᱟᱹᱴᱤᱡ ᱜᱮ ᱛᱟᱦᱮᱸ ᱠᱟᱱᱟ᱾ ᱢᱮᱱ ᱨᱮᱭᱟᱜ ᱵᱩᱴᱟᱹ ᱫᱚ ᱤᱱᱟᱹᱜᱮ, ᱡᱮᱢᱚᱱ ᱟᱵᱚ ᱦᱚᱸ ᱡᱟᱦᱟᱸ ᱠᱚᱨᱮ ᱵᱟᱹᱱᱩᱜᱼᱟ, ᱟᱵᱚᱣᱟᱜ ᱫᱷᱚᱨᱢᱤᱱ ᱯᱟᱦᱪᱟᱱ ᱫᱚ ᱱᱚᱣᱟ ᱜᱮ, ᱱᱚᱣᱟ ᱵᱚ ᱵᱮᱱᱟᱣ ᱫᱟᱲᱮᱭᱟᱜ, ᱟᱵᱚ ᱦᱚᱸᱵᱚ ᱨᱚᱦᱚᱭ ᱫᱟᱲᱮᱭᱟᱜ᱾ ᱟᱨ ᱱᱚᱜᱼᱚᱭ ᱱᱮᱛᱟᱨ ᱫᱚ ᱚᱸᱰᱮ ᱜᱟᱹᱰᱭᱟᱹ ᱦᱚᱸ ᱢᱮᱱᱟᱜᱼᱟ᱾ ᱟᱨ ᱱᱚᱰᱮ ᱜᱮ ᱯᱷᱩᱴᱵᱚᱞ ᱠᱚ ᱜᱟᱛᱮᱜ ᱦᱚᱪᱚᱭᱮᱫ ᱠᱚ, ᱚᱱᱟ ᱵᱟᱹᱧ ᱫᱤᱥᱟᱹᱭᱟ ᱛᱟᱹᱨᱤᱠᱷ ᱛᱤᱱᱟᱹᱜ ᱜᱟᱱ ᱤᱭᱟᱹᱨᱮ, ᱢᱮᱱᱠᱷᱟᱡ ᱧᱮᱞ ᱵᱟᱲᱟ ᱟᱠᱟᱫ, ᱦᱮᱡ ᱵᱟᱲᱟ ᱟᱠᱟᱱᱟᱹᱧ᱾ ᱢᱟ ᱛᱚᱵᱮ ᱱᱤᱭᱟᱹ ᱠᱚ ᱢᱮᱱ ᱠᱟᱛᱮ ᱜᱮ ᱠᱟᱛᱷᱟᱧ ᱢᱩᱪᱟᱹᱫᱮᱫ ᱠᱟᱱᱟ᱾ ᱫᱟᱭᱟ ᱠᱟᱛᱮ ᱟᱵᱚ ᱦᱚᱸ ᱱᱚᱣᱟ ᱠᱚ ᱵᱟᱵᱚᱫ ᱛᱮ ᱜᱩᱱᱟᱹᱱᱚᱜ ᱛᱟᱵᱚᱱ ᱯᱮ᱾ ᱢᱟ ᱛᱚᱵᱮ ᱡᱚᱦᱟᱨ ᱜᱮ᱾